ᱡᱚᱦᱟᱨ ᱜᱮ᱾ ᱱᱚᱣᱟ ᱥᱟᱱᱛᱟᱞᱤ ᱱᱟᱜᱟᱢ ᱚᱯᱷᱤᱥᱤᱭᱟᱞ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚᱵᱚ ᱟᱞᱳᱪᱚᱱᱟᱭᱟ 1927 ᱥᱟᱞ ᱨᱮ ᱪᱮᱢᱮᱱ ᱡᱩᱲᱤ ᱨᱮ ᱡᱟᱦᱟᱸ ᱫᱩᱯᱲᱩᱵ ᱦᱩᱭ ᱞᱮᱱ ᱫᱚ, ᱚᱱᱟ ᱫᱩᱯᱲᱩᱵ ᱵᱟᱠᱷᱨᱟ ᱛᱮᱜᱮ᱾ 1927 ᱥᱟᱞ ᱨᱮ ᱪᱮᱢᱮᱱ ᱡᱩᱲᱤ ᱨᱮ ᱡᱟᱦᱟᱸ ᱫᱩᱯᱲᱩᱵ ᱦᱩᱭ ᱞᱮᱱᱟ, ᱚᱱᱟ ᱫᱩᱯᱲᱩᱵ ᱫᱚ ᱟᱵᱚ ᱥᱟᱱᱛᱟᱲ ᱠᱚᱣᱟᱜ ᱫᱚ ᱢᱤᱫᱴᱟᱝ ᱳᱭᱛᱤᱦᱟᱥᱤᱠ ᱫᱩᱯᱲᱩᱵ ᱞᱟᱹᱭ ᱜᱟᱱᱚᱜᱼᱟ ᱢᱮᱱᱛᱮ᱾ ᱱᱚᱣᱟ ᱫᱩᱯᱲᱩᱵ ᱨᱮ ᱟᱹᱰᱤ ᱟᱭᱢᱟ ᱜᱚᱢᱠᱮ ᱠᱚᱜᱮ ᱥᱮᱴᱮᱨ ᱠᱚ ᱛᱟᱦᱮᱸ ᱠᱟᱱᱟ, ᱢᱮᱱᱠᱷᱟᱱ ᱚᱱᱠᱟᱱ ᱜᱮ ᱵᱟᱨᱭᱟᱱ ᱜᱚᱢᱠᱮ, ᱡᱟᱦᱟᱸᱭ ᱠᱤᱱ ᱫᱚ ᱱᱤᱛᱚᱜ ᱱᱚᱣᱟ ᱫᱷᱩᱲᱤ ᱫᱷᱟᱹᱨᱛᱤ ᱨᱮ ᱵᱟᱹᱱᱩᱜ ᱠᱤᱱᱟ, ᱢᱮᱱᱠᱷᱟᱱ ᱩᱱᱠᱤᱱ ᱫᱚ ᱱᱤᱛᱚᱜ ᱟᱵᱚ ᱱᱚᱣᱟ ᱥᱟᱱᱛᱟᱲ ᱥᱟᱶᱛᱟ ᱨᱮ ᱤᱯᱤᱞ ᱞᱮᱠᱟ ᱠᱤᱱ ᱡᱩᱞᱩᱜ ᱠᱟᱱᱟ᱾ ᱡᱟᱦᱟᱸᱭ ᱠᱤᱱ ᱫᱚ ᱦᱟᱯᱮᱱ ᱫᱤᱱ ᱦᱚᱸ ᱡᱩᱞ ᱜᱮᱠᱤᱱ ᱛᱟᱦᱮᱱᱟ, ᱟᱨ ᱡᱟᱦᱟᱸᱭ ᱠᱤᱱᱟᱜ ᱢᱟᱨᱥᱟᱞ ᱛᱮ ᱛᱮᱦᱮᱧ ᱟᱵᱚ ᱥᱟᱱᱟᱢ ᱥᱟᱱᱛᱟᱲ ᱠᱚ ᱵᱮᱸᱜᱮᱫ ᱢᱟᱨᱥᱟᱞᱚᱜ ᱠᱟᱱᱟ ᱵᱚᱱ᱾ ᱱᱚᱣᱟ ᱪᱮᱢᱮᱱ ᱡᱩᱲᱤ ᱨᱮ ᱥᱮᱴᱮᱨ ᱠᱚ ᱛᱟᱦᱮᱸ ᱞᱮᱱ ᱜᱚᱢᱠᱮ ᱠᱚ ᱥᱟᱶ ᱥᱟᱶᱛᱮ ᱡᱟᱦᱟᱸᱭ ᱜᱚᱢᱠᱮ ᱠᱤᱱᱟᱜ ᱠᱟᱛᱷᱟ ᱞᱟᱹᱭ ᱦᱩᱭᱩᱜ ᱠᱟᱱᱟ ᱱᱚᱰᱮ, ᱩᱱᱠᱤᱱ ᱫᱚᱠᱤᱱ ᱦᱩᱭᱩᱜ ᱠᱟᱱᱟ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱟᱨ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ᱾ ᱱᱚᱣᱟ ᱫᱩᱯᱲᱩᱵ ᱨᱮ ᱟᱹᱰᱤ ᱟᱭᱢᱟ ᱜᱚᱴᱟᱝ ᱮᱡᱮᱱᱰᱟ ᱜᱮ ᱛᱟᱦᱮᱸ ᱠᱟᱱᱟ, ᱡᱮᱢᱚᱱ ᱟᱵᱚ ᱥᱟᱱᱛᱟᱲ ᱠᱚᱣᱟᱜ ᱡᱟᱦᱟᱸ ᱫᱚ ᱵᱷᱟᱥᱟ, ᱥᱚᱝᱥᱠᱨᱤᱛᱤ, ᱱᱚᱣᱟ ᱠᱚ ᱚᱠᱟ ᱞᱮᱠᱟ ᱠᱟᱛᱮ ᱞᱟᱦᱟᱜᱼᱟ ᱥᱮ ᱵᱟᱧᱪᱟᱣ ᱫᱚᱦᱚᱭᱟᱵᱚᱱ, ᱥᱟᱶ ᱥᱟᱶᱛᱮ ᱟᱵᱚᱣᱟᱜ ᱡᱟᱦᱟᱸ ᱫᱷᱚᱨᱚᱢ ᱠᱚᱨᱚᱢ, ᱱᱚᱣᱟ ᱠᱚᱦᱚᱸ ᱪᱮᱫ ᱞᱮᱠᱟ ᱠᱟᱛᱮ ᱵᱚᱱ ᱵᱟᱧᱪᱟᱣᱟ, ᱱᱚᱣᱟ ᱠᱚ ᱡᱮᱢᱚᱱ ᱛᱟᱦᱮᱸ ᱠᱟᱱᱟ, ᱚᱱᱠᱟ ᱜᱮ ᱟᱵᱚᱣᱟᱜ ᱡᱟᱦᱟᱸ ᱥᱟᱱᱛᱟᱲᱤ ᱯᱟᱹᱨᱥᱤ ᱢᱮᱱᱟᱜ ᱫᱚ, ᱡᱟᱦᱟᱸ ᱯᱟᱹᱨᱥᱤ ᱛᱮ ᱟᱵᱚ ᱱᱤᱛᱚᱜ ᱵᱚᱱ ᱨᱚᱲᱮᱫᱼᱟ, ᱞᱟᱸᱫᱟᱭᱮᱫᱼᱟ ᱵᱚᱱ, ᱱᱚᱣᱟ ᱯᱟᱹᱨᱥᱤ ᱠᱚᱜᱮ ᱚᱠᱟᱴᱟᱜ ᱞᱤᱯᱤ ᱛᱮ ᱟᱵᱚ ᱵᱚ ᱚᱞ ᱯᱷᱚᱰᱮᱞ ᱦᱚᱪᱚᱭᱟ ᱢᱮᱱᱛᱮ᱾ ᱪᱮᱫᱟᱜ ᱥᱮ ᱱᱤᱛᱚᱜ ᱡᱟᱦᱟᱸ ᱥᱮ ᱩᱱ ᱚᱠᱛᱮ ᱡᱟᱦᱟᱸ ᱞᱤᱯᱤ ᱠᱚ ᱛᱟᱦᱮᱸ ᱞᱮᱱ ᱫᱚ, ᱚᱱᱟ ᱠᱚᱛᱮ ᱫᱚ ᱟᱵᱚ ᱥᱟᱱᱛᱟᱲ ᱯᱟᱹᱨᱥᱤ ᱫᱚ ᱥᱟᱱᱟᱢ ᱠᱤᱪᱷᱩ ᱫᱚ ᱯᱩᱥᱴᱟᱹᱣ ᱥᱟᱺᱦᱤᱡ ᱵᱟᱝ ᱯᱷᱚᱰᱮᱞᱚᱜ ᱛᱟᱦᱮᱸᱫ᱾ ᱟᱫᱚ ᱚᱱᱟ ᱠᱟᱭᱛᱮ ᱚᱸᱰᱮ ᱡᱚᱠᱷᱚᱱ ᱜᱟᱯᱟᱞᱢᱟᱨᱟᱣ ᱦᱩᱭᱩᱜ ᱠᱟᱱ ᱛᱟᱦᱮᱸᱫ, ᱡᱮ ᱟᱵᱚ ᱥᱟᱱᱛᱟᱲᱤ ᱯᱟᱹᱨᱥᱤ ᱚᱠᱟ ᱞᱤᱯᱤ ᱛᱮ ᱟᱵᱚ ᱵᱚ ᱚᱞ ᱯᱷᱩᱴᱮᱞ ᱫᱟᱲᱮᱭᱟᱜᱼᱟ, ᱚᱱᱠᱟᱱᱟᱜ ᱞᱤᱯᱤ ᱡᱟᱦᱟᱸᱭ ᱠᱚ ᱵᱮᱱᱟᱣ ᱟᱠᱟᱫᱟ ᱥᱮ ᱵᱟᱝ, ᱥᱮ ᱪᱮᱫ ᱞᱮᱠᱟ ᱠᱟᱛᱮ ᱵᱚᱱ ᱵᱮᱱᱟᱣᱟ ᱢᱮᱱᱛᱮ᱾ ᱟᱫᱚ ᱡᱚᱠᱷᱚᱱ ᱚᱸᱰᱮ ᱠᱚ ᱞᱟᱹᱭ ᱠᱮᱜᱼᱟ ᱡᱮ ᱡᱟᱦᱟᱸᱭ ᱠᱚ ᱵᱮᱱᱟᱣ ᱟᱠᱟᱫᱼᱟ ᱥᱮ ᱵᱟᱝ, ᱩᱱ ᱨᱮᱫᱚ ᱱᱩᱠᱤᱱ ᱟᱵᱚᱨᱮᱱ ᱵᱟᱨᱭᱟ ᱜᱚᱢᱠᱮ, ᱡᱟᱦᱟᱸᱭ ᱫᱚ ᱚᱞ ᱜᱩᱨᱩ ᱟᱨ ᱠᱚᱵᱤ ᱜᱩᱨᱩ, ᱱᱩᱠᱤᱱ ᱛᱤᱠᱤᱱ ᱛᱩᱞ ᱠᱮᱜᱼᱟ᱾ ᱟᱫᱚ ᱠᱷᱟᱱ ᱫᱚ ᱠᱩᱞᱤ ᱠᱮᱫ ᱠᱤᱱᱟ ᱠᱚ ᱡᱮ, "ᱩᱠᱩᱨ ᱛᱟᱵᱮᱱ, ᱪᱮᱫ ᱵᱮᱱ ᱵᱮᱱᱟᱣ ᱠᱟᱜᱼᱟ?" ᱢᱮᱱᱛᱮ᱾ ᱟᱫᱚ ᱟᱵᱚᱨᱮᱱ ᱚᱞ ᱜᱩᱨᱩ ᱫᱚ ᱟᱭᱟᱜ ᱡᱟᱦᱟᱸ ᱵᱮᱱᱟᱣ ᱥᱮ ᱟᱵᱤᱥᱠᱟᱨ ᱠᱟᱜ ᱮ ᱚᱞ ᱪᱤᱠᱤ, ᱚᱱᱟᱜᱮ ᱫᱮᱠᱷᱟᱣ ᱠᱮᱜᱼᱟᱭ᱾ ᱥᱟᱶ ᱥᱟᱶᱛᱮ ᱞᱟᱹᱭ ᱥᱚᱫᱚᱨᱟᱫ ᱠᱚᱣᱟᱭ ᱚᱱᱟ ᱨᱮᱱᱟᱜ ᱵᱮᱠᱠᱷᱟ ᱥᱮ ᱚᱠᱟ ᱠᱷᱚᱱ ᱦᱮᱡ ᱟᱠᱟᱱᱟ, ᱪᱮᱫ ᱞᱮᱠᱟ ᱠᱟᱛᱮ ᱮ ᱵᱮᱱᱟᱣ ᱟᱠᱟᱫᱟ ᱢᱮᱱᱛᱮ᱾ ᱟᱨ ᱡᱟᱦᱟᱸ ᱨᱚᱱᱚᱲ ᱥᱮ ᱵᱮᱭᱟᱠᱚᱨᱚᱱ ᱡᱟᱦᱟᱸ ᱛᱟᱦᱮᱸ ᱞᱮᱱ ᱫᱚ, ᱚᱱᱟ ᱠᱚᱦᱚᱸᱭ ᱞᱟᱹᱭ ᱥᱚᱫᱚᱨ ᱠᱮᱜᱼᱟ᱾ ᱚᱱᱠᱟᱜᱮ ᱥᱟᱹᱫᱷᱩ ᱨᱟᱢᱪᱟᱸᱫᱽ ᱢᱩᱨᱢᱩ ᱦᱚᱸ ᱚᱸᱰᱮ ᱞᱟᱹᱭ ᱥᱚᱫᱚᱨ ᱠᱮᱜᱼᱟᱭ, ᱡᱟᱦᱟᱸ ᱢᱚᱸᱡᱽ ᱫᱷᱟᱸᱫᱮᱨ ᱟᱜ ᱡᱟᱦᱟᱸ ᱞᱤᱯᱤ ᱵᱮᱱᱟᱣ ᱟᱠᱟᱫ ᱫᱚᱭ, ᱚᱱᱟ ᱞᱤᱯᱤ ᱨᱮᱱᱟᱜ ᱥᱟᱱᱟᱢᱟᱜ ᱜᱮ᱾ ᱟᱫᱚ ᱩᱱᱨᱮ ᱚᱸᱰᱮ ᱠᱚ ᱧᱮᱞ ᱠᱮᱜᱼᱟ ᱥᱮ ᱞᱟᱹᱭ ᱠᱮᱜᱼᱟ ᱠᱚ ᱡᱮ ᱥᱟᱱᱛᱟᱲ ᱢᱟᱹᱱᱢᱤ ᱜᱮ ᱡᱚᱠᱷᱚᱱ ᱵᱟᱨ ᱦᱚᱲ ᱡᱟᱦᱟᱸᱭ ᱠᱤᱱ ᱫᱚ ᱟᱵᱤᱥᱠᱟᱨ ᱟᱠᱟᱫ ᱠᱤᱱ ᱞᱤᱯᱤ ᱥᱮ ᱵᱮᱱᱟᱣ ᱟᱠᱟᱫ ᱠᱤᱱ ᱞᱤᱯᱤ, ᱡᱟᱦᱟᱸ ᱛᱮᱫᱚ ᱟᱵᱚ ᱥᱟᱱᱛᱟᱲᱟᱜ ᱡᱟᱦᱟᱸ ᱥᱟᱱᱛᱟᱲᱤ ᱯᱟᱹᱨᱥᱤ, ᱚᱱᱟ ᱯᱩᱥᱴᱟᱹᱣ ᱥᱟᱺᱦᱤᱡ ᱚᱞ ᱜᱟᱱᱚᱜᱼᱟ ᱢᱮᱱᱛᱮ᱾ ᱢᱮᱱᱠᱷᱟᱱ ᱛᱟᱦᱚᱞᱮ ᱚᱠᱟᱴᱟᱜ ᱛᱮᱵᱚ ᱚᱞᱟ? ᱱᱚᱣᱟ ᱚᱞᱪᱤᱠᱤ ᱥᱮ ᱢᱚᱸᱡᱽ ᱫᱷᱟᱸᱫᱮᱨ ᱟ? ᱟᱫᱚ ᱩᱱ ᱫᱚ ᱚᱸᱰᱮ ᱡᱟᱦᱟᱸᱭ ᱥᱮᱴᱮᱨ ᱠᱚ ᱛᱟᱦᱮᱸ ᱞᱮᱱ ᱫᱚ, ᱩᱱᱠᱩ ᱠᱚᱠᱚ ᱞᱟᱹᱭ ᱠᱮᱫᱼᱟ ᱡᱮ, "ᱟᱵᱮᱱ ᱜᱮ ᱛᱟᱦᱚᱞᱮ ᱜᱚᱴᱟᱭ ᱵᱮᱱ" ᱢᱮᱱᱛᱮ᱾ ᱟᱫᱚ ᱩᱱ ᱨᱮᱫᱚ ᱚᱞ ᱜᱩᱨᱩ ᱟᱨ ᱠᱚᱵᱤ ᱜᱩᱨᱩ ᱱᱩᱠᱤᱱ ᱫᱚᱠᱤᱱ ᱜᱟᱯᱟᱞ ᱢᱟᱨᱟᱣ ᱠᱮᱫᱼᱟ᱾ ᱜᱟᱯᱟᱞ ᱢᱟᱨᱟᱣ ᱛᱩᱞᱩᱡ ᱠᱚᱵᱤ ᱜᱩᱨᱩ ᱞᱟᱹᱭ ᱠᱮᱜᱼᱟᱭ, ᱯᱚᱱᱰᱤᱛ ᱨᱚᱜᱷᱩᱱᱟᱛᱷ ᱢᱩᱨᱢᱩ ᱠᱚ ᱢᱮᱛᱟ ᱫᱮᱭᱟ ᱡᱮ, "ᱨᱚᱜᱷᱩᱱᱟᱛᱷ, ᱟᱢ ᱡᱟᱦᱟᱸᱢ ᱵᱮᱱᱟᱣ ᱟᱠᱟᱫ ᱚᱞᱪᱤᱠᱤ, ᱱᱚᱣᱟ ᱫᱚ ᱟᱢ ᱫᱚᱢ ᱥᱚᱢᱯᱩᱨᱱᱚ ᱟᱠᱟᱫᱟ ᱢᱮᱱᱛᱮ ᱥᱮ ᱯᱩᱨᱟᱹᱯᱩᱨᱤᱢ ᱠᱚᱨᱟᱣ ᱥᱟᱹᱛ ᱟᱠᱟᱫᱼᱟ ᱢᱮᱱᱛᱮ, ᱮᱵᱚᱝ ᱟᱢᱟᱜ ᱫᱚ ᱡᱚᱛᱷᱟᱡᱚᱛᱚ ᱜᱮᱭᱟ ᱢᱮᱱᱛᱮ, ᱛᱚ ᱟᱢᱟᱜ ᱛᱮᱜᱮ ᱵᱚᱱ ᱚᱞᱟ ᱢᱮᱱᱛᱮ ᱱᱤᱛᱚᱜ ᱫᱚ᱾ ᱟᱫᱚ ᱚᱱᱠᱟ ᱠᱟᱛᱮ ᱩᱱᱠᱤᱱ ᱫᱚ ᱟᱹᱠᱤᱱ ᱢᱩᱫᱽᱨᱮ ᱠᱟᱭᱡᱟ ᱠᱟᱹᱯᱟᱹᱨᱤ ᱵᱟᱝ ᱠᱟᱛᱮ ᱜᱚᱴᱟ ᱠᱮᱜᱼᱟ ᱠᱤᱱ ᱡᱮ ᱚᱞᱪᱤᱠᱤ ᱛᱮᱜᱮ ᱟᱵᱚ ᱫᱚᱵᱚ ᱚᱞᱟ ᱢᱮᱱᱛᱮ᱾ ᱩᱱᱠᱤᱱ ᱛᱚ ᱵᱩᱫᱽᱫᱷᱤᱭᱟᱱ ᱦᱚᱲ, ᱥᱚᱱᱚᱛ ᱦᱚᱲ, ᱚᱱᱟᱛᱮ ᱵᱟᱹᱠᱤᱱ ᱠᱟᱭᱡᱟ ᱠᱟᱹᱯᱟᱹᱨᱤ ᱞᱮᱱᱟ᱾ ᱩᱱᱠᱤᱱᱟᱜ ᱟᱥ ᱫᱚ ᱛᱟᱦᱮᱸ ᱠᱟᱱᱟ ᱡᱮ ᱟᱵᱚ ᱡᱟᱦᱟᱸ ᱥᱟᱱᱛᱟᱲᱤ ᱯᱟᱹᱨᱥᱤ ᱡᱟᱦᱟᱸᱴᱟᱜ ᱪᱤᱠᱤ ᱛᱮᱜᱮ ᱦᱩᱭᱩᱜ, ᱡᱟᱦᱟᱸ ᱛᱮᱫᱚ ᱚᱞ ᱯᱷᱚᱴᱮᱞ ᱜᱟᱱᱚᱜᱼᱟ, ᱚᱱᱟ ᱯᱟᱥᱱᱟᱣ ᱢᱮᱱᱛᱮ᱾ ᱟᱫᱚ ᱡᱚᱠᱷᱚᱱ ᱧᱮᱞᱮᱜᱼᱟ ᱠᱤᱱ ᱡᱮ ᱚᱞ ᱪᱤᱠᱤ ᱡᱟᱦᱟᱸ ᱫᱚ ᱯᱚᱱᱰᱤᱛ ᱨᱚᱜᱷᱩᱱᱟᱛᱷ ᱢᱩᱨᱢᱩᱭ ᱵᱮᱱᱟᱣ ᱟᱠᱟᱫ ᱫᱚ, ᱚᱱᱟᱛᱮ ᱚᱞ ᱯᱷᱚᱴᱮᱞ ᱜᱟᱱᱚᱜ ᱠᱟᱱᱟ, ᱥᱟᱶ ᱥᱟᱶᱛᱮ ᱚᱱᱟ ᱫᱚ ᱥᱚᱢᱯᱩᱨᱱᱚᱭ ᱠᱚᱨᱟᱣ ᱥᱟᱹᱛ ᱠᱟᱜᱼᱟ ᱢᱮᱱᱛᱮ, ᱟᱫᱚ ᱚᱱᱟᱜᱮ ᱥᱮ ᱚᱱᱟ ᱛᱮᱜᱮ ᱱᱤᱛᱚᱜ ᱫᱚ ᱚᱞᱟᱵᱚ ᱢᱮᱱᱛᱮ ᱜᱚᱴᱟ ᱠᱮᱜᱼᱟ ᱠᱤᱱ᱾ ᱟᱫᱚ ᱤᱱᱟᱹ ᱛᱟᱭᱚᱢ ᱫᱚ ᱯᱚᱱᱰᱤᱛ ᱨᱚᱜᱷᱩᱱᱟᱛᱷ ᱢᱩᱨᱢᱩ ᱦᱚᱸ ᱮᱛᱚᱦᱚᱵ ᱠᱮᱫᱟᱭ ᱚᱞᱪᱤᱠᱤ ᱞᱤᱯᱤ ᱯᱟᱥᱱᱟᱣ ᱞᱟᱹᱜᱤᱫ ᱛᱮ᱾ ᱟᱨ ᱥᱟᱨᱟ ᱵᱷᱟᱨᱚᱛᱵᱚᱨᱥᱚ ᱞᱟᱹᱭ ᱜᱟᱱᱚᱜᱼᱟ ᱱᱤᱛᱚᱜ ᱫᱚ ᱯᱟᱥᱱᱟᱣ ᱮᱱᱟ᱾ ᱢᱮᱱᱠᱷᱟᱱ ᱱᱚᱰᱮ ᱢᱤᱫᱴᱟᱝ ᱠᱟᱛᱷᱟ ᱵᱟᱝ ᱞᱟᱹᱭ ᱞᱮᱠᱷᱟᱱ ᱵᱟᱝ ᱜᱟᱱᱚᱜ ᱠᱟᱱᱟ᱾ ᱱᱤᱛᱚᱜ ᱡᱩᱫᱤ ᱟᱵᱚᱨᱮᱱ ᱚᱞ ᱜᱩᱨᱩ ᱟᱨ ᱠᱚᱵᱤ ᱜᱩᱨᱩ ᱵᱟᱧᱪᱟᱣ ᱠᱤᱱ ᱛᱟᱦᱮᱸ ᱠᱚᱜ ᱠᱮ, ᱛᱟᱦᱚᱞᱮ ᱡᱟᱹᱱᱤᱡ ᱠᱷᱟᱱ ᱟᱹᱰᱤ ᱫᱩᱠ ᱠᱤᱱ ᱵᱩᱡᱷᱟᱹᱣ ᱠᱮᱭᱟ᱾ ᱪᱮᱫᱟᱜ ᱥᱮ ᱱᱤᱛᱚᱜ ᱩᱱᱠᱤᱱ ᱡᱟᱦᱟᱸ ᱠᱤᱱ ᱜᱚᱴᱟ ᱞᱮᱫ ᱫᱚ ᱡᱮ ᱚᱞᱪᱤᱠᱤ ᱛᱮᱜᱮ ᱟᱵᱚ ᱫᱚᱵᱚᱱ ᱚᱞᱟ ᱢᱮᱱᱛᱮ, ᱥᱮ ᱱᱚᱣᱟ ᱛᱮᱜᱮ ᱟᱵᱚᱣᱟᱜ ᱡᱟᱦᱟᱸ ᱫᱷᱚᱨᱚᱢ ᱠᱚᱨᱚᱢ, ᱟᱵᱚᱣᱟᱜ ᱡᱟᱦᱟᱸ ᱞᱟᱭᱼᱞᱟᱠᱪᱟᱨ ᱢᱮᱱᱟᱜ ᱫᱚ, ᱟᱵᱚᱣᱟᱜ ᱡᱟᱦᱟᱸ ᱵᱷᱟᱥᱟ ᱥᱚᱝᱥᱠᱨᱤᱛᱤ ᱢᱮᱱᱟᱜ ᱫᱚ, ᱱᱚᱣᱟ ᱠᱚ ᱚᱞ ᱵᱮᱞ ᱛᱟᱞᱟᱛᱮ ᱵᱟᱧᱪᱟᱣ ᱫᱚᱦᱚᱭᱟᱵᱚᱱ ᱢᱮᱱᱛᱮ᱾ ᱢᱮᱱᱠᱷᱟᱱ ᱱᱤᱛᱚᱜ ᱟᱹᱰᱤ ᱟᱭᱢᱟ ᱦᱚᱲᱜᱮ ᱱᱚᱣᱟ ᱵᱮᱝᱜᱚᱞ ᱯᱚᱱᱚᱛ ᱨᱮᱱ ᱢᱮᱱᱮᱜᱼᱟ ᱠᱚ ᱵᱟᱝᱢᱟ ᱚᱞᱪᱤᱠᱤ ᱫᱚ ᱨᱚᱜᱷᱩᱱᱟᱛᱷ ᱢᱩᱨᱢᱩ ᱜᱚᱢᱠᱮ ᱫᱚᱭ ᱠᱩᱢᱵᱽᱲᱩ ᱟᱠᱟᱫ ᱢᱮᱱᱛᱮ᱾ ᱱᱚᱣᱟ ᱠᱚ ᱡᱩᱫᱤ ᱠᱤᱱ ᱵᱟᱰᱟᱭ ᱠᱮ, ᱛᱟᱦᱚᱞᱮ ᱡᱟᱹᱱᱤᱡ ᱟᱹᱰᱤ ᱟᱭᱢᱟ ᱫᱩᱠ ᱠᱤᱱ ᱵᱩᱡᱷᱟᱹᱣ ᱠᱮᱭᱟ᱾ ᱩᱱᱠᱤᱱᱟᱜ ᱡᱟᱦᱟᱸ ᱥᱚᱱᱚᱛ ᱪᱤᱱᱛᱟ, ᱩᱱᱠᱤᱱᱟᱜ ᱡᱟᱦᱟᱸ ᱜᱮᱭᱟᱱ ᱵᱩᱫᱽᱫᱷᱤ ᱛᱟᱦᱮᱸ ᱞᱮᱱ ᱫᱚ, ᱥᱮ ᱩᱱᱠᱤᱱ ᱡᱟᱦᱟᱸ ᱜᱮᱭᱟᱱᱤ ᱦᱚᱲ ᱠᱤᱱ ᱛᱟᱦᱮᱸ ᱞᱮᱱ ᱫᱚ, ᱚᱱᱟ ᱛᱮᱜᱮ ᱯᱟᱞᱮᱫ ᱩᱱᱠᱤᱱ ᱫᱚ ᱟᱹᱠᱤᱱ ᱢᱩᱫᱽᱨᱮ ᱠᱟᱭᱡᱟ ᱠᱟᱵᱷᱟᱨᱤ ᱵᱟᱝ ᱠᱟᱛᱮ ᱚᱱᱟ ᱦᱚᱸᱠᱤᱱ ᱜᱚᱴᱟ ᱫᱟᱲᱮᱭᱟᱜ ᱛᱟᱦᱮᱱᱟ᱾ ᱱᱤᱛᱚᱜ ᱢᱟᱵᱚ ᱧᱮᱞᱮᱫ, ᱟᱵᱚ ᱥᱟᱶᱛᱟ ᱨᱮᱱᱟᱜ ᱡᱟᱦᱟᱱᱟᱜ ᱜᱮ ᱠᱟᱹᱢᱤ ᱦᱩᱭᱩᱜ ᱠᱟᱱ, ᱚᱱᱟ ᱨᱮᱱᱟᱜ ᱧᱩᱛᱩᱢ ᱦᱟᱛᱟᱣ ᱞᱟᱹᱜᱤᱫ ᱛᱮ ᱟᱹᱰᱤ ᱟᱭᱢᱟ ᱦᱚᱲ ᱠᱚ ᱞᱟᱦᱟᱜ ᱠᱟᱱᱟ᱾ ᱵᱟᱝᱢᱟ ᱱᱚᱣᱟ ᱫᱚ ᱤᱧ ᱠᱚᱨᱟᱣ ᱟᱠᱟᱫ ᱟᱹᱧ ᱢᱮᱱᱛᱮ, ᱦᱟᱹᱱᱤ ᱞᱟᱹᱭᱮᱫ ᱟᱭ ᱱᱚᱣᱟ ᱫᱚ ᱤᱧ ᱠᱚᱨᱟᱣ ᱟᱠᱟᱫ ᱟᱹᱧ ᱢᱮᱱᱛᱮ᱾ ᱩᱱᱠᱤᱱ ᱦᱚᱸ ᱡᱩᱫᱤ ᱟᱹᱠᱤᱱᱟᱜ ᱧᱩᱛᱩᱢ ᱜᱮᱠᱤᱱ ᱢᱟᱲᱟᱝ ᱠᱮᱭᱟ, ᱥᱮ ᱟᱹᱠᱤᱱ ᱚᱠᱚᱭ ᱠᱤᱱ ᱢᱟᱨᱟᱝᱚᱜᱼᱟ ᱥᱮ ᱚᱠᱚᱭᱟᱜ ᱧᱩᱛᱩᱢ ᱦᱩᱭᱩᱜᱼᱟ, ᱚᱱᱠᱟ ᱠᱤᱱ ᱪᱤᱱᱛᱟᱹ ᱵᱷᱟᱵᱽᱱᱟᱭ ᱞᱮᱠᱷᱟᱱ, ᱱᱤᱛᱚᱜ ᱫᱷᱟᱹᱨᱤᱡ ᱦᱚᱸ ᱯᱟᱞᱮᱱ ᱱᱚᱜᱼᱚᱭ ᱡᱟᱦᱟᱸ ᱥᱟᱨᱟ ᱵᱷᱟᱨᱚᱛᱵᱚᱨᱥᱚ ᱥᱮ ᱜᱚᱴᱟ ᱵᱤᱥᱥᱚ ᱨᱮ ᱡᱟᱦᱟᱸ ᱫᱚ ᱥᱤᱠᱨᱤᱛᱤ ᱧᱟᱢ ᱠᱟᱜᱼᱟᱭ ᱚᱞᱪᱤᱠᱤ ᱞᱤᱯᱤ, ᱱᱚᱣᱟ ᱦᱚᱸ ᱡᱟᱹᱱᱤᱡ ᱵᱟᱵᱚᱱ ᱧᱟᱢ ᱫᱟᱲᱮ ᱠᱮᱭᱟ᱾ ᱟᱫᱚ 1927 ᱥᱟᱞ ᱨᱮ ᱡᱟᱦᱟᱸ ᱪᱮᱢᱮᱱ ᱡᱩᱲᱤ ᱨᱮ ᱫᱩᱯᱲᱩᱵ ᱛᱟᱦᱮᱸ ᱞᱮᱱ, ᱱᱚᱣᱟ ᱫᱩᱯᱲᱩᱵ ᱨᱮᱱᱟᱜ ᱢᱩᱞ ᱠᱟᱛᱷᱟ ᱠᱚᱫᱚ ᱱᱚᱝᱠᱟ ᱜᱮ ᱛᱟᱦᱮᱸ ᱠᱟᱱᱟ᱾ ᱟᱫᱚ ᱢᱟ ᱛᱟᱦᱞᱮ ᱠᱷᱟᱱ ᱱᱚᱝᱠᱟ ᱜᱮ ᱱᱚᱛᱩᱱ ᱱᱚᱛᱩᱱ ᱴᱚᱯᱤᱠ ᱥᱮ ᱱᱚᱛᱩᱱ ᱱᱚᱛᱩᱱ ᱡᱤᱱᱤᱥ ᱠᱚ ᱵᱟᱲᱟᱭ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱟᱯᱮ ᱥᱟᱱᱟᱢ ᱠᱚᱜᱮ ᱡᱚᱦᱟᱨ᱾